ᱥᱟᱱᱟᱢ ᱠᱚ ᱡᱚᱦᱟᱨ, ᱡᱚᱦᱟᱨ ᱠᱤᱥᱠᱩ ᱵᱞᱚᱜ ᱨᱮ ᱥᱟᱱᱟᱢ ᱠᱚ ᱟᱛᱟᱝ ᱫᱟᱨᱟᱢ᱾ ᱟᱨ ᱱᱤᱛᱤᱧ ᱢᱚᱦᱰᱟᱣ ᱠᱟᱱᱟ ᱵᱟᱹᱭᱦᱟᱹᱲ ᱥᱮᱫ᱾ ᱟᱨ ᱠᱟᱹᱢᱤ ᱠᱚ ᱵᱟᱝ ᱥᱟᱹᱛ ᱠᱟᱱᱟ ᱵᱟᱹᱭᱦᱟᱹᱲ ᱨᱮᱭᱟᱜ, ᱟᱨ ᱚᱸᱰᱮ ᱜᱮ ᱦᱟᱸᱜ ᱤᱧ ᱪᱟᱞᱟᱜ ᱠᱟᱱ ᱛᱟᱵᱚᱱᱟ᱾ ᱟᱨ ᱛᱤᱱᱟᱹᱜ ᱜᱟᱱ ᱠᱟᱹᱢᱤ ᱠᱚ ᱥᱟᱨᱮᱡ ᱠᱟᱱᱟ, ᱟᱭᱢᱟ ᱫᱤᱱ ᱠᱷᱚᱱᱟᱜ ᱵᱟᱹᱧ ᱪᱟᱞᱟᱣ ᱠᱟᱱᱟ, ᱟᱨ ᱛᱮᱦᱮᱧ ᱜᱤᱧ ᱥᱮᱱᱚᱜ ᱠᱟᱱ ᱛᱟᱵᱚᱱᱟ᱾ ᱟᱨ ᱟᱞᱮ ᱥᱮᱫ ᱱᱮᱥ ᱟᱹᱰᱤ ᱟᱸᱴᱮ ᱫᱟᱜ ᱞᱮᱫᱟ, ᱟᱨ ᱚᱱᱟ ᱫᱟᱜ ᱛᱮ ᱟᱭᱢᱟ ᱜᱟᱱ ᱦᱩᱲᱩ ᱠᱚ ᱜᱚᱡ ᱵᱟᱲᱟ ᱦᱩᱭᱮᱱ ᱜᱮᱭᱟ᱾ ᱟᱨ ᱟᱞᱮ ᱟᱹᱛᱩ ᱜᱮ ᱟᱹᱣᱨᱤᱧ ᱛᱟᱲᱟᱢ ᱢᱩᱪᱟᱹᱫᱟ, ᱚᱸᱰᱮ ᱪᱟᱯᱟ ᱠᱚᱞ ᱱᱟᱦᱟᱜ ᱫᱟᱜ ᱠᱚ ᱧᱩ ᱵᱟᱲᱟᱭᱟ᱾ ᱟᱨ ᱛᱩᱲᱤ ᱞᱮ ᱟᱯᱷᱚᱨᱮᱜᱼᱟ ᱟᱞᱮ ᱥᱮᱫ ᱫᱚ ᱟᱹᱰᱤ ᱨᱟᱸᱜᱟᱣ᱾ ᱟᱨ ᱱᱚᱜᱼᱚ ᱱᱚᱝᱠᱟ ᱞᱮ ᱥᱤ ᱦᱚᱪᱚᱭᱮᱫᱟ ᱱᱟᱦᱟᱜ ᱜᱟᱹᱰᱤ ᱛᱮ᱾ ᱯᱩᱨᱟᱹ ᱞᱮ ᱡᱩᱴᱟᱹᱣ ᱠᱟᱱᱟ᱾ ᱟᱨ ᱟᱞᱮ ᱥᱮᱫ ᱫᱚ ᱱᱚᱜᱼᱚ ᱱᱚᱣᱟ ᱫᱟᱹᱸᱛ ᱠᱚ ᱢᱮᱛᱟᱜᱼᱟ᱾ ᱱᱚᱜᱼᱚᱭ ᱱᱚᱣᱟ ᱫᱚ ᱫᱟᱹᱸᱛ ᱞᱮ ᱢᱮᱛᱟᱜᱼᱟ᱾ ᱟᱯᱮ ᱥᱮᱫ ᱪᱮᱫ ᱠᱚ ᱢᱮᱛᱟᱜᱼᱟ, ᱞᱟᱹᱭ ᱯᱮ᱾ ᱟᱨ ᱯᱤᱸᱰᱷᱟᱹ ᱠᱚ ᱞᱟᱹᱴᱩ ᱞᱟᱹᱴᱩ ᱜᱮᱭᱟ, ᱚᱱᱟ ᱠᱚᱞᱮ ᱢᱟᱜ ᱮᱫᱟ ᱱᱚᱣᱟ ᱛᱮᱫᱚ, ᱟᱨ ᱚᱸᱰᱮ ᱜᱟᱹᱰᱤ ᱞᱮ ᱯᱟᱨᱚᱢ ᱮᱫᱟ᱾ ᱟᱨ ᱯᱩᱨᱟᱹ ᱱᱟᱦᱟᱜ ᱱᱚᱸᱰᱮ ᱞᱮ ᱥᱤ ᱦᱚᱪᱚᱭᱮᱫᱟ᱾ ᱟᱨ ᱛᱩᱲᱤ ᱞᱮ ᱮᱨᱮᱜᱼᱟ᱾ ᱟᱞᱮ ᱥᱮᱫ ᱫᱚ ᱛᱩᱲᱤ ᱟᱹᱰᱤ ᱥᱟᱸᱜᱮ ᱜᱮᱞᱮ ᱮᱨᱚᱜᱚᱜᱼᱟ, ᱟᱨ ᱥᱩᱱᱩᱢ ᱦᱩᱭᱩᱜᱼᱟ ᱚᱱᱟᱛᱮ᱾ ᱟᱨ ᱱᱚᱜᱼᱚ ᱱᱚᱝᱠᱟ ᱵᱚᱱ ᱧᱮᱞ ᱮᱫᱟ ᱛᱷᱚᱲᱟ ᱥᱩᱨ ᱧᱚᱜ ᱠᱷᱚᱱ᱾ ᱟᱨ ᱱᱚᱜᱼᱚ ᱱᱚᱝᱠᱟ ᱱᱟᱦᱟᱜ ᱮᱱᱟᱱ ᱥᱮᱛᱟᱜ ᱠᱷᱚᱱᱟᱜ ᱵᱚᱱ ᱥᱤ ᱦᱚᱪᱚᱭᱮᱫᱼᱟ᱾ ᱞᱮ ᱥᱤᱭᱮᱫᱟ᱾ ᱟᱨᱦᱚᱸ ᱱᱚᱝᱠᱟᱛᱮ ᱵᱟᱹᱭᱦᱟᱹᱲ ᱢᱮᱱᱟᱜᱼᱟ ᱱᱟᱜ᱾ ᱱᱟᱛᱮ ᱛᱟᱞᱟ ᱥᱮᱫ ᱫᱚ ᱦᱩᱲᱩ ᱠᱚ ᱱᱟᱦᱟᱜ ᱵᱟᱝ ᱨᱟᱠᱟᱵ ᱟᱠᱟᱱᱟ, ᱚᱱᱛᱮ ᱵᱟᱝ ᱠᱷᱟᱹᱞᱤ ᱟᱠᱟᱱᱟ, ᱚᱱᱛᱮ ᱦᱚᱸ ᱥᱤ ᱦᱩᱭᱩᱜᱼᱟ᱾ ᱟᱫᱚ ᱱᱚᱛᱮ ᱫᱚ ᱞᱟᱦᱟ ᱧᱚᱜ ᱨᱮ ᱨᱟᱠᱟᱵ ᱟᱠᱟᱱᱟ᱾ ᱟᱨ ᱱᱚᱰᱮ ᱢᱮᱱᱟᱜ ᱠᱚ ᱛᱟᱵᱚᱱᱟ ᱪᱤᱞᱤ ᱛᱟᱵᱚᱱ, ᱩᱱᱤ ᱦᱚᱸ ᱠᱟᱡᱟᱠ ᱯᱷᱳᱱ ᱨᱮ ᱜᱟᱞᱢᱟᱨᱟᱣ ᱡᱩᱴᱟᱹᱣ ᱟᱠᱟᱱ ᱫᱚ᱾ ᱢᱟᱥᱮ, ᱛᱤᱱᱟᱹᱜ ᱜᱟᱱ ᱛᱩᱲᱤ ᱠᱚᱢ ᱪᱷᱤᱴᱟᱹᱣ ᱠᱮᱜᱼᱟ ᱛᱮᱦᱮᱧ? ᱪᱷᱤᱴᱟᱹᱣ ᱠᱮᱜᱼᱟᱹᱧ 5-6ᱴᱤ ᱠᱷᱮᱛ ᱨᱮᱭᱟᱜ᱾ ᱟᱪᱪᱷᱟ᱾ ᱟᱨ ᱚᱱᱠᱟ ᱜᱮ ᱟᱹᱰᱤ ᱡᱟᱹᱥᱛᱤ ᱠᱚ ᱥᱤ ᱦᱚᱪᱚᱭᱮᱫ ᱠᱟᱱ ᱛᱟᱦᱮᱸ, ᱡᱚᱛᱚ ᱦᱚᱲ ᱜᱮ ᱥᱤ ᱦᱚᱪᱚ ᱵᱟᱲᱟᱭ ᱫᱟᱞᱮ᱾ ᱟᱪᱪᱷᱟ, ᱟᱪᱪᱷᱟ᱾ ᱥᱩᱱᱩᱢ ᱟᱹᱰᱤ ᱟᱨᱟᱢ ᱫᱚ ᱱᱮᱛᱟᱨ ᱫᱚ ᱟᱹᱰᱤ ᱟᱭᱢᱟ ᱫᱚᱨ ᱠᱟᱱᱟ᱾ ᱦᱮᱸ, ᱟᱨ ᱦᱩᱲᱩ ᱠᱚᱢᱟ ᱱᱮᱥ ᱯᱩᱨᱟᱹᱯᱩᱨᱤ ᱠᱷᱚᱛᱚᱢ ᱠᱟᱱᱟ᱾ ᱦᱮᱸ, ᱱᱮᱥ ᱫᱚ ᱦᱩᱲᱩ ᱠᱚᱫᱚ ᱵᱟᱹᱱᱩᱜ ᱜᱮᱭᱟ᱾ ᱮᱠᱫᱚᱢ᱾ ᱫᱟᱜ ᱛᱮ ᱡᱚᱛᱚ ᱪᱟᱵᱟᱣ ᱠᱟᱫᱟ ᱛᱚ, ᱚᱱᱟᱛᱮ ᱨᱮᱸᱜᱮᱡ ᱡᱟᱞᱟ ᱛᱮ ᱚᱱᱠᱟ ᱦᱩᱲᱩ ᱠᱚᱵᱚᱱ ᱮᱨᱟᱜ ᱠᱟᱱᱟ ᱥᱩᱱᱩᱢ ᱞᱟᱹᱜᱤᱫ ᱛᱮ᱾ ᱟᱨ ᱛᱟᱭᱚᱢ ᱛᱟᱭᱚᱢ ᱛᱮ ᱜᱩᱦᱩᱢ ᱠᱚᱵᱚᱱ ᱮᱨᱟ ᱟᱨᱦᱚᱸ᱾ ᱟᱪᱪᱷᱟ, ᱡᱚᱢ ᱞᱟᱹᱜᱤᱫ ᱛᱮ᱾ ᱪᱚᱞᱚ, ᱴᱷᱤᱠ ᱜᱮᱭᱟ᱾ ᱟᱨ ᱱᱩᱭ ᱛᱟᱵᱚᱱ ᱦᱤᱞᱤ ᱫᱟᱹᱭ, ᱟᱨ ᱢᱟᱥᱮ ᱞᱟᱹᱭ ᱢᱮ, ᱟᱹᱰᱤ ᱠᱷᱮᱛ ᱥᱮᱱ ᱦᱮᱡ ᱠᱟᱱ ᱫᱚ ᱪᱮᱫ ᱮᱢ ᱪᱟᱥᱟ ᱞᱟᱹᱜᱤᱫ? ᱛᱩᱲᱤ᱾ ᱛᱩᱲᱤ᱾ ᱟᱨ ᱛᱩᱲᱤ ᱫᱚ ᱪᱤᱠᱟᱹᱭᱟᱯᱮ ᱟᱫᱚ? ᱥᱩᱱᱩᱢ ᱟᱞᱮ᱾ ᱥᱩᱱᱩᱢ᱾ ᱩᱛᱩᱭ ᱥᱩᱱᱩᱢ ᱵᱟᱝ? ᱦᱮᱸ᱾ ᱟᱪᱪᱷᱟ, ᱟᱪᱪᱷᱟ᱾ ᱟᱨ ᱰᱟᱝᱨᱟ ᱠᱚᱛᱮ ᱫᱚ ᱵᱟᱝ ᱥᱤ ᱵᱟᱲᱟᱜ ᱛᱮ? ᱵᱟᱝ ᱥᱤ ᱵᱟᱲᱟᱜ ᱠᱟᱱᱟ᱾ ᱟᱨ ᱦᱩᱲᱩ ᱠᱚ ᱱᱮᱥ ᱪᱮᱫ ᱞᱮᱠᱟ ᱦᱩᱭ ᱵᱟᱲᱟ ᱞᱮᱱᱟ? ᱟᱹᱰᱤ ᱢᱟᱨᱟᱭᱮᱱᱟ, ᱜᱚᱡ ᱪᱟᱵᱟᱭᱮᱱᱟ᱾ ᱦᱮᱸ᱾ ᱟᱨ ᱛᱚᱵᱮ ᱥᱚᱨᱠᱟᱨ ᱥᱮᱫ ᱠᱷᱚᱱ ᱯᱚᱭᱥᱟ ᱠᱚ ᱮᱢᱚᱜ ᱠᱟᱱ, ᱚᱱᱟ ᱠᱚ ᱯᱮᱨᱮᱡ ᱵᱟᱲᱟ ᱦᱩᱭ ᱞᱮᱱᱟ? ᱯᱮᱨᱮᱡ ᱫᱚ ᱦᱩᱭ ᱠᱟᱱ ᱜᱮᱭᱟ᱾ ᱟᱨ ᱪᱮᱫ ᱠᱚ ᱪᱟᱥᱚᱜ ᱦᱩᱭᱩᱜᱼᱟ ᱱᱤᱛᱚᱝ ᱫᱚ? ᱱᱤᱛ ᱫᱚ ᱛᱩᱲᱤ ᱜᱮ, ᱜᱩᱦᱩᱢ ᱜᱮ᱾ ᱟᱪᱪᱷᱟ, ᱛᱩᱲᱤ, ᱜᱩᱦᱩᱢ, ᱦᱟᱝ? ᱦᱮᱸ᱾ ᱟᱨ ᱛᱚᱵᱮ ᱟᱹᱞᱩ ᱵᱮᱸᱜᱟᱲ ᱠᱚᱫᱚ ᱚᱠᱟ ᱥᱮᱫ ᱨᱮ? ᱚᱱᱟ ᱫᱚ ᱚᱱᱛᱮ ᱵᱟᱲᱜᱮ ᱥᱮᱫ ᱨᱮ᱾ ᱵᱟᱲᱜᱮ ᱨᱮ᱾ ᱪᱚᱞᱚ ᱴᱷᱤᱠ ᱜᱮᱭᱟ, ᱱᱩᱭ ᱱᱟᱦᱟᱜ ᱦᱤᱞᱤ ᱠᱟᱱ ᱛᱟᱵᱚᱱᱟᱭ ᱟᱨ ᱱᱩᱭ ᱯᱩᱨᱟᱹ ᱡᱳᱨᱥᱳᱨ ᱞᱟᱜᱟᱣ ᱠᱟᱫᱟ᱾ ᱫᱟᱫᱟ ᱦᱚᱲ ᱵᱟᱹᱱᱩᱭ ᱛᱟᱵᱚᱱᱟ, ᱚᱠᱟ ᱥᱮᱫ ᱪᱚᱭ ᱪᱟᱞᱟᱣ ᱠᱟᱱᱟ᱾ ᱟᱨ ᱱᱩᱭ ᱜᱮ ᱱᱟᱦᱟᱜ ᱡᱚᱛᱚᱭ ᱫᱮᱠᱷ ᱨᱮᱠᱷ ᱫᱟ ᱵᱟᱹᱭᱦᱟᱹᱲ ᱥᱮᱫ ᱠᱟᱹᱢᱤ ᱠᱚ᱾ ᱟᱨ ᱜᱟᱹᱰᱤ ᱠᱚ ᱞᱟᱜᱟᱣ ᱠᱟᱱ ᱦᱟᱱᱟ ᱤᱱᱠᱟᱹ ᱵᱟᱹᱭᱦᱟᱹᱲ ᱫᱚ ᱢᱮᱱᱟᱜ ᱟᱠᱟᱫᱟ, ᱟᱹᱣᱨᱤ ᱨᱟᱠᱟᱵ ᱪᱟᱵᱟᱜᱼᱟ ᱱᱟᱜ᱾ ᱱᱚᱜᱼᱚᱭ ᱵᱚᱱ ᱧᱮᱞᱮᱫᱼᱟ, ᱯᱩᱨᱟᱹ ᱵᱟᱹᱭᱦᱟᱹᱲ ᱨᱮ ᱫᱟᱜ ᱠᱚ ᱛᱟᱦᱮᱸ ᱠᱟᱱᱟ, ᱱᱚᱜᱼᱚᱭ ᱦᱟᱸᱜ ᱦᱟᱣᱮᱫ ᱧᱚᱜ ᱠᱟᱱᱟ᱾ ᱟᱨ ᱱᱚᱝᱠᱟᱛᱮ ᱟᱹᱰᱤ ᱢᱟᱨᱟᱝ ᱜᱮᱭᱟ ᱵᱟᱹᱭᱦᱟᱹᱲ᱾ ᱟᱨ ᱱᱚᱣᱟ ᱫᱚ ᱪᱚᱴ ᱥᱮᱫ ᱠᱟᱱᱟ, ᱚᱱᱛᱮ ᱨᱮᱜᱮ ᱱᱚᱣᱟ ᱪᱟᱥᱟ ᱫᱚ ᱦᱩᱭᱩᱜᱚᱜ ᱠᱟᱱᱟ᱾ ᱟᱨ ᱢᱟ ᱛᱚᱵᱮ ᱠᱷᱟᱱ ᱛᱟᱦᱮᱱ ᱯᱮ ᱛᱟᱺᱜᱤ ᱨᱮ᱾